ᱛᱮᱦᱮᱧ ᱱᱚᱣᱟ ᱠᱷᱟᱛᱲᱟ ᱵᱟᱡᱟᱨ ᱨᱮᱯᱮ ᱧᱮᱞ ᱮᱫᱟ, ᱱᱚᱣᱟ ᱜᱮᱞᱟᱠᱥᱤ ᱵᱟᱥ ᱟᱴᱚᱠ ᱦᱩᱭ ᱠᱟᱱᱟ᱾ ᱛᱚ, ᱱᱚᱣᱟ ᱨᱮᱱᱟᱜ ᱚᱡᱮ ᱫᱚ ᱱᱚᱣᱟ ᱠᱟᱱᱟ, ᱛᱮᱦᱮᱧ ᱵᱷᱳᱨ ᱛᱮ ᱱᱚᱣᱟ ᱜᱮᱞᱟᱠᱥᱤ ᱵᱟᱥ ᱠᱷᱟᱛᱲᱟ ᱠᱷᱚᱱ ᱠᱟᱹᱛᱷᱤ ᱪᱟᱞᱟᱣ ᱞᱮᱱᱟ᱾ ᱱᱚᱰᱮ ᱟᱵᱚᱨᱮᱱ ᱢᱤᱫ ᱢᱟᱹᱭ ᱜᱤᱫᱽᱨᱟᱹ ᱱᱚᱣᱟ ᱵᱟᱥ ᱨᱮ ᱪᱟᱞᱟᱜ ᱠᱟᱱ ᱛᱟᱦᱮᱸᱫ ᱯᱟᱲᱦᱟᱜ ᱞᱟᱹᱜᱤᱫ, ᱥᱮ ᱚᱸᱰᱮ ᱛᱟᱦᱮᱱᱟᱭ᱾ ᱛᱚ, ᱚᱱᱠᱟᱜᱮ ᱟᱨ ᱢᱤᱫ ᱵᱷᱳᱨ ᱵᱮᱲᱟ ᱜᱮ ᱟᱨ ᱢᱤᱫ ᱡᱟᱛᱨᱤ ᱥᱮ ᱟᱨ ᱢᱤᱫ ᱯᱮᱥᱮᱧᱡᱟᱨ ᱱᱚᱰᱮ ᱨᱟᱠᱟᱵ ᱠᱟᱛᱮᱫ ᱩᱱᱤ ᱢᱟᱹᱭ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱠᱟᱱᱟ᱾ ᱱᱩᱠᱩ ᱠᱚᱱᱴᱨᱟᱠᱴᱟᱨ ᱠᱚ, ᱱᱩᱠᱩ ᱦᱮᱞᱯᱟᱨ ᱠᱚ ᱵᱟᱨ ᱵᱟᱨ ᱞᱟᱹᱭ ᱠᱟᱛᱮ ᱨᱮᱦᱚᱸ ᱩᱱᱤ ᱢᱟᱹᱭ ᱜᱤᱫᱽᱨᱟᱹ ᱠᱳᱱᱳ ᱥᱩᱨᱚᱠᱠᱷᱟ ᱵᱟᱝ ᱠᱚ ᱮᱢ ᱫᱟᱲᱮ᱾ ᱡᱚᱠᱷᱚᱱ ᱵᱟᱭ ᱥᱚᱡᱽᱡᱚ ᱫᱟᱲᱮ ᱠᱟᱣᱫᱟ ᱟᱵᱚᱨᱮᱱ ᱢᱟᱹᱭ ᱜᱤᱫᱽᱨᱟᱹ, ᱩᱱᱤ ᱢᱟᱹᱭ ᱜᱤᱫᱽᱨᱟᱹ ᱢᱮᱫᱽᱱᱤᱯᱩᱨ ᱨᱮ ᱩᱱᱤ ᱡᱟᱦᱟᱸᱭ ᱯᱮᱥᱮᱧᱡᱟᱨ, ᱩᱱᱤ ᱫᱟᱞ ᱠᱟᱛᱮ ᱟᱬᱜᱚ ᱟᱠᱟᱱᱟᱭ᱾ ᱛᱚ, ᱛᱮᱦᱮᱧ ᱩᱭᱦᱟᱹᱨ ᱛᱟᱵᱚᱱ ᱯᱮ, ᱱᱚᱣᱟ ᱠᱷᱟᱛᱲᱟ ᱫᱟᱨᱵᱟᱨ ᱨᱮᱱ ᱦᱚᱲ ᱠᱚ, ᱟᱵᱚᱨᱮᱱ ᱢᱟᱹᱭ ᱛᱟᱠᱚ, ᱟᱵᱚᱨᱮᱱ ᱫᱟᱹᱭ ᱛᱟᱠᱚ, ᱟᱵᱚ ᱚᱲᱟᱜ ᱨᱮᱱ ᱟᱭᱳ ᱠᱚ ᱦᱟᱸᱰᱮ ᱱᱟᱰᱮ ᱠᱚ ᱪᱟᱞᱟᱜᱼᱟ ᱱᱚᱣᱟ ᱠᱷᱟᱛᱲᱟ ᱵᱟᱡᱟᱨ ᱠᱷᱚᱱ᱾ ᱟᱫᱚ ᱱᱚᱣᱟ ᱪᱟᱞᱟᱜ ᱵᱮᱲᱟ ᱨᱮ ᱡᱩᱫᱤ ᱱᱚᱝᱠᱟᱱ ᱵᱮᱜᱷᱚᱴᱚᱱ ᱦᱩᱭᱩᱜᱼᱟ, ᱱᱚᱣᱟ ᱨᱮᱱᱟᱜ ᱫᱟᱭ ᱫᱚ ᱚᱠᱚᱭ ᱦᱟᱛᱟᱣᱟᱭ? ᱢᱤᱫᱴᱟᱝ ᱵᱟᱥ ᱪᱟᱞᱟᱜᱼᱟ ᱟᱨ ᱵᱟᱥ ᱨᱮᱱ ᱯᱮᱥᱮᱧᱡᱟᱨ ᱠᱚᱣᱟᱜ ᱥᱩᱨᱚᱠᱠᱷᱟ ᱵᱟᱝ ᱛᱟᱦᱮᱱᱟ, ᱢᱤᱫᱴᱟᱝ ᱵᱟᱥ ᱪᱟᱞᱟᱜᱼᱟ ᱟᱨ ᱵᱟᱥ ᱨᱮᱱ ᱡᱟᱛᱨᱤ ᱠᱚᱣᱟᱜ ᱠᱳᱱᱳ ᱱᱤᱨᱟᱯᱚᱛᱛᱟ ᱵᱟᱝ ᱛᱟᱦᱮᱱᱟ, ᱱᱚᱣᱟ ᱛᱚ ᱵᱟᱝ ᱦᱩᱭ ᱫᱟᱲᱮᱭᱟᱜᱼᱟ᱾ ᱱᱚᱣᱟ ᱠᱷᱟᱹᱛᱤᱨ ᱛᱮᱜᱮ ᱛᱮᱦᱮᱧ ᱱᱚᱣᱟ ᱜᱮᱞᱟᱠᱥᱤ ᱵᱟᱥ ᱟᱴᱚᱠ ᱦᱩᱭ ᱠᱟᱱᱟ᱾ ᱱᱚᱣᱟ ᱰᱤᱢᱟᱱᱰ ᱫᱚᱦᱚ ᱦᱩᱭᱩᱜ ᱠᱟᱱᱟ, ᱱᱩᱠᱩ ᱡᱷᱚᱛᱚ ᱠᱚ ᱴᱷᱟᱹᱣᱠᱟᱹᱭᱮᱭᱟ, ᱱᱩᱠᱩ ᱦᱮᱞᱯᱟᱨ ᱠᱚ, ᱱᱩᱠᱩ ᱠᱚᱱᱴᱨᱟᱠᱴᱟᱨ ᱠᱚ᱾ ᱩᱱᱤ ᱠᱟᱭᱫᱷᱤ, ᱩᱱᱤ ᱞᱚᱠᱠᱷᱤ ᱥᱟᱜᱚᱨ ᱨᱮᱱ ᱠᱟᱱᱟᱭ, ᱫᱤᱱᱟᱹᱢ ᱦᱟᱴᱮ ᱪᱟᱞᱟᱜᱼᱟᱭ, ᱟᱠᱚ ᱡᱷᱚᱛᱚ ᱠᱚ ᱞᱟᱹᱭ ᱛᱚᱫ ᱮᱫᱟ᱾ ᱟᱞᱮ ᱞᱮ ᱫᱟᱹᱵᱤᱭᱮᱫᱟ ᱡᱮ ᱩᱱᱤ ᱠᱟᱭᱫᱷᱤ, ᱩᱱᱤ ᱯᱮᱥᱮᱧᱡᱟᱨ ᱟᱵᱚ ᱥᱟᱢᱟᱝ ᱨᱮ ᱟᱹᱜᱩ ᱦᱩᱭ ᱦᱚᱪᱚᱱ, ᱚᱱᱟ ᱛᱟᱭᱚᱢ ᱱᱚᱣᱟ ᱜᱟᱹᱰᱤ ᱟᱲᱟᱜ ᱦᱩᱭᱩᱜᱼᱟ᱾ ᱥᱟᱶ ᱥᱟᱶᱛᱮ ᱡᱩᱫᱤ ᱵᱟᱝ ᱦᱩᱭᱩᱜᱼᱟ, ᱱᱚᱣᱟ ᱨᱩᱴ ᱨᱮᱱᱟᱜ ᱥᱟᱱᱟᱢ ᱜᱟᱹᱰᱤ ᱜᱟᱯᱟ ᱠᱷᱚᱱ ᱵᱚᱱᱫᱚ ᱛᱟᱦᱮᱱᱟ᱾ ᱢᱟ ᱛᱟᱦᱞᱮ ᱥᱟᱱᱟᱢ ᱠᱚ ᱡᱚᱦᱟᱨ᱾ ᱟᱹᱫᱤᱵᱟᱹᱥᱤ ᱡᱩᱢᱤᱫ ᱡᱤᱛᱠᱟᱹᱨ᱾ ᱦᱩᱭᱩᱜᱼᱟ, ᱮᱸᱰᱮᱠᱷᱟᱱ ᱫᱚ ᱩᱱ ᱫᱚ ᱪᱮᱫ ᱠᱚ ᱪᱤᱠᱟᱹᱭᱟ ᱩᱱᱠᱩ? ᱟᱵᱚᱨᱮᱱ ᱜᱮ ᱱᱤᱛᱚᱜ ᱡᱩᱫᱤ ᱪᱟᱞᱟᱜ ᱠᱚ ᱞᱮᱠᱷᱟᱱ ᱪᱮᱫ ᱚᱵᱚᱥᱛᱟ ᱦᱩᱭᱩᱜᱼᱟ ᱛᱟᱦᱚᱞᱮ? ᱟᱹᱫᱤᱵᱟᱹᱥᱤ ᱡᱩᱢᱤᱫ ᱡᱤᱛᱠᱟᱹᱨ᱾ ᱡᱮᱱᱟᱨᱮᱞ ᱨᱮ ᱡᱩᱫᱤ ᱱᱚᱣᱟ ᱠᱚᱨᱮ ᱱᱚᱝᱠᱟ ᱤᱭᱟᱹ ᱠᱟᱛᱮ ᱫᱩᱲᱩᱵ ᱠᱟᱛᱮ ᱩᱱ ᱫᱚ ᱪᱮᱫ ᱪᱤᱠᱟᱹᱭᱟ ᱩᱱᱤ ᱞᱟᱹᱭ ᱢᱮ ᱢᱟ᱾ ᱡᱤᱛᱠᱟᱹᱨ᱾ ᱪᱟᱸᱫ ᱵᱷᱳᱭᱨᱳᱵ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ ᱜᱮ ᱱᱚᱣᱟ ᱫᱚ᱾ ᱡᱤᱛᱠᱟᱹᱨ᱾ ᱡᱮᱱᱟᱨᱮᱞ ᱠᱚ ᱡᱟᱦᱟᱸᱭ ᱡᱩᱫᱤ ᱱᱤᱡᱮ ᱠᱚ ᱪᱟᱞᱟᱜᱼᱟ, ᱛᱟᱦᱚᱞᱮ ᱟᱵᱚᱨᱮᱱ ᱦᱚᱯᱚᱱ ᱡᱩᱫᱤ ᱱᱤᱝᱠᱟ ᱚᱵᱚᱥᱛᱟ ᱦᱩᱭ ᱠᱚᱜ ᱛᱟᱦᱚᱞᱮ ᱠᱷᱟᱱ ᱪᱮᱫ ᱠᱚ ᱪᱤᱠᱟᱹ ᱠᱮᱭᱟ ᱱᱩᱠᱩ? ᱱᱩᱠᱩ ᱯᱨᱚᱥᱟᱥᱚᱱ ᱪᱮᱫ ᱠᱚ ᱪᱤᱠᱟᱹ ᱠᱮᱭᱟ? ᱡᱩᱫᱤ ᱡᱮᱱᱟᱨᱮᱞ ᱩᱯᱚᱨ ᱨᱮ ᱡᱩᱫᱤ ᱱᱚᱣᱟ ᱠᱟᱛᱷᱟ ᱦᱩᱭ ᱠᱚᱜᱼᱟ, ᱮᱸᱰᱮᱠᱷᱟᱱ ᱪᱮᱫ ᱠᱚ ᱪᱤᱠᱟᱹ ᱠᱮᱭᱟ ᱱᱩᱠᱩ? ᱱᱩᱠᱩ ᱡᱮᱱᱟᱨᱮᱞ বাসে, এই মাননীয় গ্যালাক্সি বাসে কন্ডাক্টর হেল্পারকে জানিয়েছে, বারবার জানিয়েছে, কিন্তু কোনো সুযোগ পায়নি, তারা কোনো রেসপন্স করেনি। এবং যখন নামে, যে নামার সময় আমাদের মেয়েটি বারবার তাদেরকে রিকোয়েস্ট করে যাচ্ছে, "আপনারা কেন আমাকে সে জানে, সেই লোকটিকে চেনে, বলছে না। আমাদের দাবি হচ্ছে সেই লোকটিকে আইডেন্টিফাই করা হোক। যতক্ষণ আইডেন্টিফাই করা হবে, ওই বাসকে ছাড়বো না। এবং কি যদি সেই লোককে অ্যারেস্ট করা না হয়, খাতড়া থেকে কোনো বাস চলবে না, চলবে না, চলবে না। আদিবাসী জুমিদ জিতকার! জিতকার, জিতকার! আদিবাসী জুমিদ জিতকার! জিতকার, জিতকার! সান্তাল জুমিদ জিতকার! জিতকার, জিতকার! চান ভৈরব জিতকার! জিতকার, জিতকার! ফুলো ঝানো জিতকার! জিতকার, জিতকার! সিধু কানু জিতকার! জিতকার, জিতকার!